ᱡᱚᱦᱟᱨ ᱜᱮ ᱜᱟᱛᱮ ᱠᱚ, ᱪᱮᱫ ᱟᱯᱮ ᱦᱚᱸ ᱯᱷᱳᱱ ᱯᱮ, ᱜᱩᱜᱚᱞ ᱯᱮ ᱯᱮ ᱪᱟᱞᱟᱣ ᱫᱟ? ᱢᱤᱫᱴᱮᱡ ᱠᱟᱹᱴᱤᱡ ᱢᱟᱨᱟᱝ ᱜᱟᱹᱞᱛᱤ ᱟᱨ ᱯᱩᱨᱟᱹ ᱠᱮ ᱯᱩᱨᱟᱹ ᱵᱮᱝᱠ ᱮᱠᱟᱣᱩᱱᱴ ᱠᱷᱟᱹᱞᱤ ᱫᱟᱲᱮᱭᱟᱛᱟᱯᱮᱭᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱵᱚᱱ ᱵᱟᱲᱟᱭᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚ ᱵᱷᱟᱨᱚᱛ ᱫᱮᱥ ᱨᱮ ᱡᱟᱦᱟᱸ ᱛᱤᱱᱟᱹᱜ ᱟᱵᱟᱫᱤ ᱢᱮᱱᱟᱜ ᱵᱚᱱᱟ, ᱞᱟᱜᱽᱵᱷᱟᱜᱽ 90% ᱦᱚᱲ ᱱᱤᱛᱚᱜ ᱫᱚ ᱰᱤᱡᱤᱴᱟᱞ ᱯᱮᱢᱮᱱᱴ ᱨᱮᱠᱚ ᱥᱤᱯᱷᱴ ᱪᱩᱠᱟᱹᱣ ᱠᱟᱱᱟ᱾ ᱢᱮᱱ ᱫᱟᱲᱮᱭᱟᱜᱼᱟ ᱵᱚᱱ, ᱚᱠᱚᱭ ᱯᱷᱳᱱ ᱯᱮ ᱪᱟᱞᱟᱣ ᱫᱟ, ᱜᱩᱜᱚᱞ ᱯᱮ ᱪᱟᱞᱟᱣ ᱫᱟ, ᱚᱠᱚᱭ ᱯᱮᱴᱤᱮᱢ ᱮ ᱪᱟᱞᱟᱣ ᱫᱟ, ᱥᱮ ᱤᱱᱴᱟᱨᱱᱮᱴ ᱵᱮᱝᱠᱤᱝ ᱨᱮᱱᱟᱜ ᱦᱚᱲ ᱠᱚ ᱤᱭᱩᱡᱽ ᱫᱟ᱾ ᱞᱮᱠᱤᱱ ᱱᱚᱣᱟ ᱛᱤᱱᱟᱹᱜ ᱟᱥᱟᱱ ᱢᱮᱱᱟᱜᱼᱟ, ᱩᱱᱟᱹᱜ ᱠᱷᱟᱛᱨᱟ ᱦᱚᱸ ᱱᱚᱣᱟ ᱨᱮ ᱢᱮᱱᱟᱜᱼᱟ᱾ ᱛᱚ ᱪᱮᱫ ᱞᱮᱠᱟᱛᱮ ᱟᱵᱚᱣᱟᱜ ᱵᱮᱝᱠ ᱮᱠᱟᱣᱩᱱᱴ ᱵᱚᱱ ᱵᱟᱧᱪᱟᱣ ᱫᱟᱲᱮᱭᱟᱜᱼᱟ ᱟᱨ ᱵᱮᱝᱠ ᱮᱠᱟᱣᱩᱱᱴ ᱨᱮ ᱡᱟᱦᱟᱸ ᱫᱚᱦᱚ ᱟᱠᱟᱱ ᱢᱮᱦᱱᱚᱛ ᱨᱮᱱᱟᱜ ᱟᱵᱚᱣᱟᱜ ᱯᱚᱭᱥᱟ, ᱚᱱᱟ ᱪᱮᱫ ᱞᱮᱠᱟᱛᱮ ᱵᱚᱱ ᱵᱟᱧᱪᱟᱣ ᱫᱟᱲᱮᱭᱟᱜᱼᱟ? ᱪᱮᱫᱟᱜ ᱥᱮ ᱠᱟᱹᱴᱤᱡ ᱠᱟᱹᱴᱤᱡ ᱜᱟᱹᱞᱛᱤ ᱟᱜᱟᱨ ᱵᱚᱱ ᱜᱟᱹᱞᱛᱤ ᱠᱮᱫᱟ, ᱢᱮᱱᱠᱷᱟᱱ ᱟᱵᱚᱣᱟᱜ ᱵᱮᱝᱠ ᱨᱮ ᱡᱟᱦᱟᱸ ᱛᱤᱱᱟᱹᱜ ᱯᱚᱭᱥᱟ ᱢᱮᱱᱟᱜᱼᱟ, ᱡᱚᱛᱚ ᱯᱚᱭᱥᱟ ᱠᱷᱟᱹᱞᱤ ᱫᱟᱲᱮᱭᱟᱜᱼᱟ, ᱟᱵᱚᱣᱟᱜ ᱢᱮᱦᱱᱚᱛ ᱵᱮᱠᱟᱨ ᱪᱟᱞᱟᱣ ᱫᱟᱲᱮᱭᱟᱜᱼᱟ᱾ ᱛᱚ ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟᱨᱮ ᱟᱵᱚᱣᱟᱜ ᱡᱟᱦᱟᱸ ᱯᱷᱳᱱ ᱯᱮ, ᱜᱩᱜᱚᱞ ᱯᱮ ᱥᱮ ᱡᱟᱦᱟᱸᱴᱟᱜ ᱯᱮᱢᱮᱱᱴ ᱮᱯ ᱨᱮᱜᱮ ᱟᱜᱟᱨ ᱟᱵᱚ ᱵᱚᱱ ᱤᱭᱩᱡᱽ ᱫᱟ, ᱚᱱᱟ ᱨᱮᱱᱟᱜ ᱡᱟᱦᱟᱸ ᱟᱵᱚᱣᱟᱜ ᱯᱤᱱ ᱛᱟᱦᱮᱱ ᱠᱟᱱᱟ, ᱚᱱᱟ ᱯᱤᱱ ᱚᱠᱚᱭ ᱦᱚᱸ ᱵᱟᱵᱚᱱ ᱮᱢᱟᱣ ᱠᱚ ᱢᱟ᱾ ᱚᱱᱟ ᱯᱤᱱ ᱟᱜᱟᱨ ᱡᱟᱦᱟᱸᱭᱮᱢ ᱮᱢᱟᱣᱫᱮᱭᱟ, ᱢᱮᱱᱠᱷᱟᱱ ᱟᱢᱟᱜ ᱯᱚᱭᱥᱟᱭ ᱴᱨᱟᱱᱡᱮᱠᱥᱚᱱ ᱫᱟᱲᱮᱭᱟᱜᱼᱟ, ᱟᱢᱟᱜ ᱯᱚᱭᱥᱟ ᱟᱢᱟᱜ ᱯᱷᱳᱱ ᱯᱮ, ᱜᱩᱜᱚᱞ ᱯᱮ ᱠᱷᱚᱱ ᱟᱭᱟᱜ ᱯᱷᱳᱱ ᱯᱮ, ᱜᱩᱜᱚᱞ ᱯᱮ ᱨᱮ ᱵᱷᱮᱡᱟᱣ ᱫᱟᱲᱮᱭᱟᱜᱼᱟᱭ᱾ ᱩᱥᱠᱮ ᱵᱟᱫ ᱫᱚᱥᱟᱨ ᱡᱟᱦᱟᱸ ᱢᱤᱥᱴᱮᱠ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱ ᱛᱟᱵᱚᱱᱟ, ᱠᱳᱭ ᱵᱷᱤ ᱯᱚᱭᱥᱟ ᱟᱜᱟᱨ ᱟᱢ ᱡᱟᱦᱟᱸᱭ ᱦᱚᱲ ᱯᱚᱭᱥᱟᱭ ᱵᱷᱮᱡᱟᱣᱟᱢ ᱠᱟᱱᱟ, ᱛᱚ ᱚᱱᱟ ᱯᱚᱭᱥᱟ ᱨᱤᱥᱤᱵᱷ ᱞᱟᱹᱜᱤᱫ ᱛᱮᱫᱚ ᱟᱢ ᱫᱚ ᱯᱤᱱ ᱰᱟᱞᱟᱣ ᱵᱟᱝ ᱦᱩᱭᱩᱜ ᱛᱟᱢᱟ᱾ ᱫᱷᱮᱭᱟᱱ ᱵᱚᱱ ᱫᱚᱦᱚᱭ ᱢᱟ, ᱡᱟᱦᱟᱸᱭ ᱟᱜᱟᱨ ᱟᱢ ᱯᱚᱭᱥᱟᱭ ᱵᱷᱮᱡᱟᱣᱟᱢ ᱠᱟᱱᱟ, ᱛᱚ ᱟᱢ ᱫᱚ ᱯᱤᱱ ᱰᱟᱞᱟᱣ ᱵᱟᱝ ᱦᱩᱭᱩᱜ ᱛᱟᱢᱟ᱾ ᱟᱢ ᱵᱮᱜᱚᱨ ᱯᱤᱱ ᱰᱟᱞᱟᱣ ᱛᱮᱜᱮ, ᱟᱢ ᱵᱮᱜᱚᱨ ᱵᱟᱲᱟᱭ ᱛᱮᱜᱮ ᱩᱱᱤ ᱟᱢ ᱯᱚᱭᱥᱟᱭ ᱠᱩᱞ ᱫᱟᱲᱮᱭᱟᱢᱟ᱾ ᱟᱜᱟᱨ ᱡᱟᱦᱟᱸᱭ ᱤᱱᱥᱟᱱ ᱟᱢ ᱯᱷᱳᱱ ᱠᱟᱛᱮ ᱢᱮᱛᱟᱢ ᱠᱟᱱᱟᱭ ᱠᱤ ᱱᱤᱱᱟᱹᱜ ᱯᱚᱭᱥᱟᱧ ᱵᱷᱮᱡᱟᱣᱟᱢ ᱠᱟᱱᱟ, ᱟᱢ ᱱᱚᱣᱟ ᱟᱢᱟᱜ ᱡᱟᱦᱟᱸ ᱯᱤᱱ ᱢᱮᱱᱟᱜᱼᱟ, ᱡᱟᱦᱟᱸ ᱥᱤᱠᱩᱨᱤᱴᱤ ᱡᱟᱦᱟᱸ ᱯᱤᱱ ᱮᱢ ᱫᱚᱦᱚ ᱠᱟᱜᱼᱟ, ᱚᱱᱟ ᱮᱱᱴᱟᱨ ᱢᱮ, ᱛᱚ ᱱᱚᱣᱟ ᱫᱚ ᱟᱞᱚᱢ ᱠᱟᱹᱢᱤᱭᱟ᱾ ᱟᱜᱟᱨ ᱱᱚᱣᱟ ᱟᱢᱮᱢ ᱠᱟᱹᱢᱤ ᱠᱮᱫᱟ, ᱢᱮᱱᱠᱷᱟᱱ ᱟᱢᱟᱜ ᱮᱠᱟᱣᱩᱱᱴ ᱠᱷᱚᱱ ᱯᱚᱭᱥᱟ ᱠᱷᱟᱹᱞᱤ ᱫᱟᱲᱮᱭᱟᱜᱼᱟ᱾ ᱩᱥᱠᱮ ᱵᱟᱫ ᱛᱤᱥᱨᱟ ᱱᱚᱢᱵᱚᱨ ᱨᱮ ᱡᱟᱦᱟᱸ ᱜᱟᱹᱞᱛᱤ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱢᱟᱱᱤ ᱨᱤᱠᱣᱮᱥᱴ᱾ ᱟᱭᱢᱟ ᱜᱟᱱ ᱡᱟᱦᱟᱸ ᱥᱠᱮᱢᱟᱨ ᱠᱚ ᱛᱟᱦᱮᱱ ᱠᱟᱱᱟ, ᱡᱟᱦᱟᱸ ᱯᱷᱨᱚᱰᱤᱥᱴ ᱠᱚ ᱛᱟᱦᱮᱱ ᱠᱟᱱᱟ, ᱩᱱᱠᱩ ᱪᱮᱫ ᱠᱚ ᱪᱤᱠᱟᱭ ᱛᱟᱦᱮᱱᱟ? ᱟᱢᱟᱜ ᱡᱟᱦᱟᱸ ᱯᱷᱳᱱ ᱯᱮ ᱱᱟᱢᱵᱟᱨ ᱨᱮ ᱢᱮᱱᱟᱜᱼᱟ, ᱢᱤᱫᱴᱮᱡ ᱢᱟᱱᱤ ᱨᱤᱠᱣᱮᱥᱴ ᱮ ᱵᱷᱮᱡᱟᱣ ᱟᱢᱟ ᱟᱨᱮ ᱢᱮᱛᱟᱢᱟ ᱠᱤ ᱟᱢᱟᱜ ᱡᱟᱦᱟᱸ ᱯᱚᱭᱥᱟ, ᱱᱤᱱᱟᱹᱜ ᱯᱚᱭᱥᱟ ᱟᱢᱟᱜ ᱮᱠᱟᱣᱩᱱᱴ ᱨᱤᱧ ᱠᱩᱞ ᱟᱠᱟᱫᱼᱟ, ᱟᱢ ᱫᱚ ᱞᱚᱴᱟᱨᱤ ᱨᱮᱢ ᱡᱤᱛᱟᱹᱣ ᱠᱟᱱᱟ ᱥᱮ ᱮᱭᱟᱨᱴᱮᱞ, ᱦᱟᱱᱟ ᱱᱟᱣᱟ, ᱫᱤᱥ ᱫᱮᱴ, ᱟᱭᱢᱟ ᱞᱮᱠᱟᱱᱟᱜ ᱵᱟᱦᱟᱱᱟ ᱠᱟᱛᱮ ᱢᱮᱛᱟᱢᱟᱭ᱾ ᱟᱨ ᱩᱥᱠᱮ ᱵᱟᱫ ᱮ ᱢᱮᱛᱟᱢᱟ ᱠᱤ ᱚᱱᱟ ᱡᱟᱦᱟᱸ ᱨᱤᱠᱣᱮᱥᱴ ᱪᱟᱞᱟᱣ ᱠᱟᱜ ᱢᱮ, ᱚᱸᱰᱮ ᱫᱟᱵᱟᱣ ᱢᱮ ᱟᱨ ᱟᱢᱟᱜ ᱯᱤᱱ ᱮᱱᱴᱟᱨ ᱢᱮ᱾ ᱡᱮᱭᱥᱮ ᱜᱮ ᱟᱢᱟᱜ ᱯᱤᱱ ᱮᱢ ᱮᱱᱴᱟᱨ ᱠᱮᱫᱟ, ᱟᱢᱟᱜ ᱯᱚᱭᱥᱟ ᱫᱚ ᱡᱟᱦᱟᱸ ᱛᱤᱱᱟᱹᱜ ᱨᱤᱠᱩᱭᱮᱥᱴ ᱵᱷᱮᱡᱟᱣ ᱟᱠᱟᱫ ᱢᱮᱭᱟ, ᱚᱱᱟ ᱯᱚᱭᱥᱟ ᱩᱱᱤᱭᱟᱜ ᱮᱠᱟᱣᱩᱱᱴ ᱨᱮ ᱪᱟᱞᱟᱣ ᱮᱱᱟ᱾ ᱛᱚ ᱡᱟᱦᱟᱸ ᱱᱚᱣᱟ ᱢᱟᱱᱤ ᱨᱤᱠᱩᱭᱮᱥᱴ ᱢᱮᱱᱟᱜᱼᱟ, ᱢᱟᱱᱤ ᱠᱟᱞᱮᱠᱴ ᱨᱤᱠᱩᱭᱮᱥᱴ ᱢᱮᱱᱟᱜᱼᱟ, ᱱᱚᱣᱟ ᱵᱤᱞᱠᱩᱞ ᱟᱞᱚᱯᱮ ᱫᱟᱵᱟᱣ ᱛᱟᱵᱚᱱᱟ, ᱟᱨ ᱵᱟᱝᱠᱷᱟᱱ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱥᱮ ᱟᱨ ᱢᱤᱫᱴᱮᱡ ᱟᱹᱰᱤ ᱤᱢᱯᱚᱨᱴᱮᱱᱴ ᱪᱤᱡᱽ, ᱡᱟᱦᱟᱸ ᱫᱚ 4 ᱱᱚᱢᱵᱚᱨ ᱨᱮ ᱦᱤᱡᱩᱜ ᱠᱟᱱ ᱛᱟᱵᱚᱱᱟ, ᱟᱨ ᱚᱱᱟ ᱫᱚ ᱦᱩᱭᱩᱜ ᱠᱟᱱᱟ ᱢᱤᱫᱴᱮᱡ ᱠᱚᱞ᱾ ᱟᱵᱚ ᱴᱷᱮᱱ ᱢᱤᱫᱴᱮᱡ ᱯᱷᱳᱱ ᱦᱮᱡ ᱫᱟᱲᱮᱭᱟᱜᱼᱟ ᱟᱨ ᱢᱮᱛᱟ ᱫᱟᱲᱮᱭᱟᱢᱟ ᱠᱤ ᱤᱧ ᱫᱚ ᱯᱷᱳᱱᱯᱮ ᱠᱷᱚᱱᱤᱧ ᱨᱚᱲ ᱮᱫᱟ, ᱯᱷᱳᱱᱯᱮ ᱠᱷᱚᱱᱤᱧ ᱨᱚᱲ ᱮᱫᱟ, ᱟᱢ ᱫᱚ 5000 ᱠᱮᱥᱵᱮᱠ ᱮᱢ ᱡᱤᱛᱟᱹᱣ ᱟᱠᱟᱱᱟ᱾ ᱟᱜᱟᱨ 5000 ᱠᱮᱥᱵᱮᱠ ᱟᱢᱟᱜ ᱮᱠᱟᱣᱩᱱᱴ ᱨᱮ ᱟᱢ ᱦᱟᱛᱟᱣ ᱮᱢ ᱢᱮᱱᱫᱟ, ᱛᱚ ᱡᱟᱦᱟᱸ ᱤᱧ ᱨᱤᱠᱩᱭᱮᱥᱴ ᱤᱧ ᱵᱷᱮᱡᱟᱣ ᱟᱠᱟᱫ ᱢᱮᱭᱟ, ᱡᱟᱦᱟᱸ ᱤᱧ ᱞᱤᱝᱠ ᱤᱧ ᱵᱷᱮᱡᱟᱣᱟᱢ ᱠᱟᱱᱟ, ᱚᱱᱟ ᱨᱮ ᱠᱞᱤᱠ ᱢᱮ᱾ ᱜᱟᱛᱮ ᱠᱚ, ᱜᱟᱹᱞᱛᱤ ᱛᱮᱦᱚᱸ ᱟᱞᱚᱯᱮ ᱠᱞᱤᱠ ᱛᱟᱵᱚᱱᱟ, ᱟᱨ ᱵᱟᱝᱠᱷᱟᱱ ᱯᱩᱨᱟᱹ ᱠᱮ ᱯᱩᱨᱟᱹ ᱟᱯᱮᱭᱟᱜ ᱮᱠᱟᱣᱩᱱᱴ ᱢᱟᱛᱚ ᱪᱟᱞᱟᱜ ᱜᱮ, ᱟᱯᱮᱭᱟᱜ ᱯᱩᱨᱟᱹ ᱡᱤᱱᱫᱮᱜᱤ ᱦᱚᱸ ᱵᱚᱨᱵᱟᱫ ᱫᱟᱲᱮᱭᱟᱜᱼᱟ᱾ ᱛᱚ ᱯᱷᱳᱱᱯᱮ, ᱜᱩᱜᱚᱞ ᱯᱮ ᱯᱮ ᱪᱟᱞᱟᱣ ᱮᱫᱟ, ᱢᱮᱱᱠᱷᱟᱱ ᱥᱟᱵᱫᱷᱟᱱ ᱛᱟᱦᱮᱱ ᱛᱟᱵᱚᱱ ᱯᱮ, ᱟᱨ ᱵᱟᱝᱠᱷᱟᱱ ᱢᱤᱫᱴᱮᱡ ᱜᱟᱹᱞᱛᱤ, ᱠᱟᱹᱴᱤᱡ ᱢᱟᱨᱟᱝ ᱜᱟᱹᱞᱛᱤ ᱟᱯᱮᱭᱟᱜ ᱯᱩᱨᱟᱹ ᱡᱤᱱᱫᱮᱜᱤᱭᱮ ᱵᱚᱨᱵᱟᱫ ᱫᱟᱲᱮᱭᱟᱜᱼᱟ᱾ ᱛᱚ ᱟᱜᱟᱨ ᱡᱟᱦᱟᱸᱭ ᱦᱚᱲ ᱟᱢ ᱯᱷᱳᱱ ᱠᱟᱛᱮ ᱢᱮᱛᱟᱢ ᱠᱟᱱᱟᱭ ᱠᱤ ᱤᱧ ᱫᱚ ᱠᱚᱭ ᱚᱫᱷᱤᱠᱟᱨᱤ ᱠᱟᱹᱱᱟᱹᱧ ᱥᱮ ᱤᱧ ᱞᱚᱴᱨᱤᱧ ᱡᱤᱛᱟᱹᱣ ᱠᱟᱱᱟᱢ, ᱟᱢ ᱫᱚ 5000 ᱨᱮᱱᱟᱜ ᱠᱮᱥᱵᱮᱠ ᱮᱢ ᱡᱤᱛᱟᱹᱣ ᱠᱟᱱᱟ, ᱪᱟᱞᱟᱣ ᱠᱟᱛᱮ ᱯᱤᱱ ᱮᱱᱴᱟᱨ ᱢᱮ, ᱰᱟᱭᱨᱮᱠᱴ ᱩᱱᱤ ᱢᱮᱛᱟᱭ ᱢᱮ, ᱱᱚᱣᱟ ᱡᱟᱦᱟᱸ ᱞᱚᱴᱨᱤᱢ ᱡᱤᱛᱟᱹᱣ ᱠᱟᱱᱟ ᱥᱮ ᱤᱧ ᱡᱤᱛᱟᱹᱣ ᱠᱟᱱᱟ, ᱱᱚᱣᱟ ᱞᱚᱴᱨᱤ ᱨᱮᱱᱟᱜ ᱯᱚᱭᱥᱟ ᱫᱚ ᱟᱢ ᱜᱮ ᱫᱚᱦᱚᱭ ᱢᱮ, ᱥᱤᱨᱯ ᱤᱧ ᱫᱚ 1 ᱴᱟᱠᱟ ᱵᱷᱮᱡᱟᱣᱟᱹᱧ ᱢᱮ ᱟᱜᱟᱨ ᱟᱢᱟᱜ ᱥᱚᱠ ᱢᱮᱱᱟᱜ ᱛᱟᱢᱟ ᱢᱮᱱᱠᱷᱟᱱ, ᱟᱨ ᱵᱟᱝᱠᱷᱟᱱ ᱱᱩᱱᱟᱹᱜ ᱠᱟᱛᱷᱟ ᱨᱚᱲ ᱨᱮᱱᱟᱜ ᱡᱚᱨᱩᱨᱚᱛ ᱦᱚᱸ ᱵᱟᱹᱱᱩᱜᱼᱟ ᱜᱟᱛᱮ ᱠᱚ᱾ ᱩᱥᱠᱮ ᱵᱟᱫ ᱦᱩᱭᱩᱜ ᱠᱟᱱᱟ, ᱯᱷᱳᱱ ᱠᱟᱛᱮ ᱟᱢᱮ ᱢᱮᱛᱟ ᱫᱟᱲᱮᱭᱟᱢᱟ ᱠᱤ ᱤᱧ ᱫᱚ ᱵᱮᱝᱠ ᱨᱮᱱ ᱚᱫᱷᱤᱠᱟᱨᱤ ᱠᱟᱹᱱᱟᱹᱧ ᱥᱮ ᱯᱷᱳᱱᱯᱮ ᱠᱳᱢᱯᱟᱱᱤ ᱥᱮᱫ ᱠᱷᱚᱱ ᱤᱧ ᱨᱚᱲ ᱮᱫᱟ, ᱟᱨ ᱯᱷᱳᱱᱯᱮ ᱠᱳᱢᱯᱟᱱᱤ ᱥᱮᱫ ᱠᱷᱚᱱ ᱨᱚᱲ ᱮᱫᱟ, ᱟᱢᱟᱜ ᱡᱟᱦᱟᱸ OTP ᱢᱮᱱᱟᱜᱼᱟ, ᱟᱢᱟᱜ ᱡᱟᱦᱟᱸ CVV number ᱢᱮᱱᱟᱜᱼᱟ, ᱡᱟᱦᱟᱸ ATM ᱨᱮᱱᱟᱜ ᱡᱟᱦᱟᱸ 16 ᱰᱤᱡᱤᱴ ᱨᱮᱱᱟᱜ ᱱᱟᱢᱵᱟᱨ ᱛᱟᱦᱮᱱ ᱠᱟᱱᱟ, ᱚᱱᱟ ᱱᱟᱢᱵᱟᱨ ᱞᱟᱹᱭ ᱢᱮ᱾ ᱵᱤᱞᱠᱩᱞ ᱱᱚᱣᱟ ᱠᱚ ᱠᱟᱛᱷᱟ ᱟᱞᱚᱯᱮ ᱥᱮᱭᱟᱨ ᱛᱟᱵᱚᱱᱟ ᱜᱟᱛᱮ ᱠᱚ᱾ ATM ᱢᱚᱛᱞᱚᱵ ᱫᱚ ᱦᱩᱭᱩᱜ ᱠᱟᱱᱟ ᱜᱩᱯᱛᱱᱤᱭᱮ, ᱟᱢᱟᱜ ᱯᱷᱳᱱᱯᱮ ᱢᱚᱛᱞᱚᱵ ᱫᱚ ᱦᱩᱭᱩᱜ ᱠᱟᱱᱟ ᱜᱩᱯᱛᱱᱤᱭᱮ᱾ ᱟᱢ ᱜᱩᱯᱛ ᱛᱟᱹᱨᱤᱠᱮ ᱛᱮ ᱟᱢᱟᱜ ᱮᱠᱟᱣᱩᱱᱴ ᱨᱮ ᱟᱢ, ᱱᱚᱣᱟ ᱢᱚᱛᱞᱚᱵ ᱦᱩᱭᱩᱜ ᱠᱟᱱᱟ ᱠᱤ ᱟᱜᱟᱨ ᱟᱢ ᱴᱷᱮᱱ ᱯᱚᱭᱥᱟ ᱢᱮᱱᱟᱜᱼᱟ, ᱢᱮᱱᱠᱷᱟᱱ ᱯᱩᱨᱟᱹ ᱵᱟᱡᱟᱨ ᱨᱮ ᱟᱢ ᱫᱚ ᱯᱚᱭᱥᱟ ᱟᱞᱚᱢ ᱩᱫᱩᱜ ᱵᱟᱲᱟᱭᱟ᱾ ᱟᱜᱟᱨ ᱛᱤᱦᱤᱧ ᱟᱢ ᱡᱟᱦᱟᱸᱭ ᱦᱚᱲᱮᱢ ᱞᱟᱹᱭᱟᱭ ᱠᱟᱱᱟ ᱠᱤ ᱤᱧ ᱯᱷᱳᱱᱯᱮ, ᱜᱩᱜᱚᱞ ᱯᱮ, ᱯᱮᱴᱤᱮᱢ ᱤᱧ ᱪᱟᱞᱟᱣ ᱮᱫᱟ ᱟᱨ ᱱᱚᱣᱟ ᱠᱮ ᱛᱷᱨᱩ ᱤᱧ ᱯᱚᱭᱥᱟᱧ, ᱢᱚᱛᱞᱚᱵ ᱠᱮᱥᱵᱮᱠ ᱦᱟᱱᱟ ᱱᱟᱣᱟ ᱫᱤᱥ ᱫᱮᱴ ᱮᱢ ᱞᱟᱹᱭᱟᱭ ᱠᱟᱱᱟ, ᱤᱥᱠᱟ ᱢᱚᱛᱞᱚᱵ ᱟᱢᱟᱜ ᱫᱚ ᱱᱚᱣᱟ ᱦᱩᱭᱩᱜ ᱠᱟᱱᱟ ᱠᱤ ᱵᱟᱡᱟᱨ ᱨᱮ ᱟᱢ ᱴᱷᱮᱱ ᱡᱟᱦᱟᱸ ᱯᱚᱠᱮᱴ ᱨᱮ ᱯᱚᱭᱥᱟ ᱢᱮᱱᱟᱜᱼᱟ, ᱚᱱᱟ ᱛᱤᱨᱮ ᱚᱱᱠᱟ ᱩᱰᱩᱠ ᱠᱟᱛᱮ ᱡᱚᱛᱚ ᱦᱚᱲᱮᱢ ᱩᱫᱩᱜ ᱵᱟᱲᱟ ᱟᱠᱚ ᱠᱟᱱᱟ, ᱤᱧ ᱴᱷᱮᱱ ᱯᱚᱭᱥᱟ ᱢᱮᱱᱟᱜᱼᱟ᱾ ᱟᱨ ᱟᱜᱟᱨ ᱟᱢ ᱱᱚᱣᱟ ᱪᱤᱡᱮᱢ ᱠᱟᱹᱢᱤᱭᱮᱫᱟ, ᱢᱮᱱᱠᱷᱟᱱ ᱱᱤᱦᱟᱹᱛᱤ ᱟᱢ ᱥᱟᱶᱛᱮ ᱜᱟᱲᱵᱟᱲ ᱦᱩᱭᱩᱜ ᱜᱮᱭᱟ, ᱡᱟᱦᱟᱸᱭ ᱦᱚᱲ ᱵᱟᱝ ᱡᱟᱦᱟᱸᱭ ᱦᱚᱲ ᱟᱢᱟᱜ ᱯᱚᱭᱥᱟ ᱠᱚ ᱨᱮᱡ ᱢᱮ ᱜᱮᱭᱟ᱾ ᱛᱚ ᱱᱚᱝᱠᱟ ᱜᱮ ᱦᱩᱭᱩᱜ ᱠᱟᱱᱟ, ᱯᱷᱳᱱᱯᱮ, ᱜᱩᱜᱚᱞ ᱯᱮ ᱠᱷᱚᱱ ᱦᱚᱸ ᱞᱟᱞᱚᱪ ᱟᱹᱰᱤ ᱢᱟᱨᱟᱝ ᱠᱷᱟᱨᱟᱯ ᱪᱤᱡᱽ ᱠᱟᱱᱟ᱾ ᱚᱱᱟᱛᱮ ᱞᱟᱞᱚᱪ ᱟᱞᱚᱯᱮ ᱫᱚᱦᱚᱭ ᱛᱟᱵᱚᱱᱟ᱾ ᱟᱜᱟᱨ ᱡᱟᱦᱟᱸᱭ ᱜᱮ ᱯᱷᱳᱱ ᱠᱟᱛᱮ ᱞᱟᱞᱚᱪ ᱮ ᱮᱢᱟᱢ ᱠᱟᱱᱟ, ᱢᱮᱱᱠᱷᱟᱱ ᱛᱚ ᱞᱟᱞᱚᱪ ᱨᱮ ᱟᱞᱚᱯᱮ ᱪᱟᱞᱟᱜ ᱛᱟᱵᱚᱱᱟ᱾ ᱩᱥᱠᱮ ᱵᱟᱫ ᱱᱮᱛᱟᱨ ᱟᱭᱢᱟ ᱜᱟᱱ ᱱᱚᱝᱠᱟᱱᱟᱜ ᱥᱠᱮᱢᱟᱨ ᱠᱚ ᱦᱮᱡ ᱪᱩᱠᱟᱹᱣ ᱠᱟᱱᱟ, ᱡᱟᱦᱟᱸ ᱫᱚ ᱱᱚᱣᱟ ᱠᱚ ᱫᱟᱣᱟᱭᱟ, ᱟᱢ ᱯᱷᱳᱱ ᱠᱟᱛᱮ ᱢᱮᱛᱟᱢᱟᱭ ᱠᱤ ᱟᱢ ᱫᱚ ᱞᱚᱴᱨᱤᱢ ᱡᱤᱛᱟᱹᱣ ᱪᱩᱠᱟᱹᱣ ᱠᱟᱱᱟ, ᱯᱟᱸᱪ ᱫᱮᱥ ᱨᱮᱱᱟᱜ ᱡᱟᱦᱟᱸ ᱥᱤᱢ ᱠᱟᱨᱰ ᱢᱮᱱᱟᱜᱼᱟ, ᱚᱱᱟᱨᱮ ᱞᱚᱴᱨᱤ ᱦᱩᱭ ᱞᱮᱱᱟ ᱟᱨ ᱟᱢᱟᱜ ᱞᱟᱠᱤ ᱣᱤᱱᱟᱨ ᱠᱟᱱᱟᱢ, ᱟᱢ ᱫᱚ ᱱᱤᱱᱟᱹᱜ ᱠᱟᱪᱟᱢ ᱡᱤᱛᱟᱹᱣ ᱠᱟᱱᱟ᱾ ᱥᱟᱱᱟᱢ ᱠᱷᱚᱱ ᱞᱟᱦᱟᱨᱮ ᱢᱤᱫᱴᱮᱡ ᱥᱠᱮᱱᱟᱨ ᱮ ᱵᱷᱮᱡᱟᱣ ᱟᱢᱟ᱾ ᱚᱱᱟ ᱥᱠᱮᱱᱟᱨ ᱨᱮ ᱵᱷᱮᱡᱟᱣ ᱠᱟᱛᱮ ᱢᱮᱛᱟᱢᱟᱭ ᱠᱤ ᱱᱚᱣᱟ ᱨᱮ ᱟᱢᱟᱜ ᱡᱟᱦᱟᱸ ᱯᱤᱱ ᱢᱮᱱᱟᱜᱼᱟ, ᱚᱱᱟ ᱰᱟᱞᱟᱣ ᱢᱮ, ᱟᱢᱟᱜ ᱯᱚᱭᱥᱟ ᱪᱮᱠ ᱢᱮ, ᱟᱢᱟᱜ ᱯᱚᱭᱥᱟ ᱨᱤᱥᱤᱵᱷ ᱦᱩᱭ ᱪᱩᱠᱟᱹᱣ ᱠᱟᱱᱟ᱾ ᱡᱮᱭᱥᱮ ᱜᱮ ᱚᱱᱟ ᱯᱤᱱ ᱟᱢᱮᱢ ᱮᱱᱴᱟᱨᱟ, ᱟᱢᱟᱜ ᱮᱠᱟᱣᱩᱱᱴ ᱠᱷᱚᱱ ᱠᱩᱪ ᱯᱚᱭᱥᱟ ᱠᱟᱴᱟᱜᱼᱟ, ᱟᱨ ᱚᱱᱟ ᱯᱚᱭᱥᱟ ᱠᱟᱴᱟᱣ ᱠᱟᱛᱮ ᱟᱢ ᱛᱤᱱᱟᱹᱜ ᱫᱩᱠᱷᱮᱢ ᱵᱩᱡᱷᱟᱹᱣᱟ, ᱥᱟᱭᱟᱫ ᱚᱱᱟ ᱫᱚ ᱟᱢ ᱜᱮᱢ ᱵᱟᱲᱟᱭ ᱫᱟᱲᱮᱭᱟᱜᱼᱟ᱾ ᱛᱚ ᱜᱟᱛᱮ ᱠᱚ, ᱱᱚᱜᱼᱚᱭ ᱱᱚᱝᱠᱟᱱᱟᱜ ᱯᱷᱨᱚᱰ ᱱᱤᱛᱚᱜ ᱟᱹᱰᱤ ᱡᱟᱹᱥᱛᱤ ᱦᱩᱭᱩᱜ ᱠᱟᱱᱟ᱾ ᱚᱱᱟᱛᱮ ᱯᱷᱳᱱ ᱯᱮ, ᱜᱩᱜᱚᱞ ᱯᱮ ᱪᱟᱞᱟᱣ ᱫᱟᱯᱮ, ᱢᱮᱱᱠᱷᱟᱱ ᱵᱮᱝᱠ ᱨᱮᱱ ᱯᱷᱳᱱ ᱯᱮ ᱣᱟᱞᱟ ᱥᱮ ᱠᱳᱭ ᱵᱷᱤ ᱚᱫᱷᱤᱠᱟᱨᱤ ᱟᱯᱮ ᱵᱟᱠᱚ ᱯᱷᱳᱱ ᱯᱮᱭᱟ᱾ ᱟᱜᱟᱨ ᱡᱟᱦᱟᱸ ᱞᱮᱠᱟᱱᱟᱜ ᱫᱤᱠᱠᱟᱛ ᱦᱩᱭᱩᱜ ᱠᱟᱱᱟ, ᱢᱮᱱᱠᱷᱟᱱ ᱟᱯᱮ ᱵᱮᱝᱠ ᱨᱮ ᱪᱟᱞᱟᱣ ᱠᱟᱛᱮ ᱯᱮ ᱠᱚᱱᱴᱮᱠᱴ ᱫᱟᱲᱮᱭᱟᱜ ᱠᱟᱱᱟ, ᱡᱟᱦᱟᱸ ᱞᱮᱠᱟᱱᱟᱜ ᱟᱯᱮ ᱫᱤᱠᱠᱟᱛ ᱯᱮ ᱵᱩᱡᱷᱟᱹᱣ ᱮᱫᱟ᱾ ᱢᱮᱱᱠᱷᱟᱱ ᱞᱮᱠᱤᱱ ᱚᱠᱚᱭ ᱦᱚᱸ ᱟᱱᱡᱟᱱ ᱦᱚᱲ ᱠᱳᱭ ᱵᱷᱤ QR code ᱨᱮ ᱟᱯᱮ ᱟᱞᱚᱯᱮ ᱥᱠᱮᱱᱟ᱾ ᱠᱳᱭ ᱵᱷᱤ QR code ᱟᱞᱚᱯᱮ ᱥᱠᱮᱱᱟ᱾ ᱟᱜᱟᱨ ᱠᱳᱭ ᱦᱚᱲ ᱟᱢᱮ ᱵᱷᱮᱡᱟᱣᱟᱫ ᱢᱮᱭᱟ ᱠᱳᱭ QR code, ᱟᱢ ᱥᱚᱪ ᱫᱟ ᱥᱠᱮᱱ ᱠᱟᱛᱮᱧ ᱧᱮᱞ ᱫᱟ ᱪᱮᱫ ᱧᱩᱛᱩᱢ ᱦᱤᱡᱩᱜ ᱠᱟᱱᱟ, ᱱᱚᱝᱠᱟ ᱨᱮ ᱟᱯᱮᱭᱟᱜ ᱢᱳᱵᱟᱭᱤᱞ ᱦᱮᱠ ᱫᱟᱲᱮᱭᱟᱜᱼᱟ᱾ ᱟᱨ ᱟᱯᱮᱭᱟᱜ ᱢᱳᱵᱟᱭᱤᱞ ᱦᱮᱠ ᱱᱟ ᱢᱮᱱᱠᱷᱟᱱ ᱡᱚᱛᱚᱣᱟᱜ ᱠᱷᱟᱛᱚᱢ᱾ ᱢᱤᱫᱴᱮᱡ ᱢᱳᱵᱟᱭᱤᱞ ᱦᱮᱠ ᱢᱚᱛᱞᱚᱵ ᱥᱚᱵ ᱪᱤᱡᱽ ᱠᱷᱟᱛᱚᱢ᱾ ᱟᱨ ᱱᱚᱣᱟᱛᱮ ᱟᱯᱮ ᱵᱟᱧᱪᱟᱣ ᱠᱟᱛᱮ ᱛᱟᱦᱮᱱ ᱦᱩᱭᱩᱜ ᱛᱟᱯᱮᱭᱟ᱾ ᱪᱮᱫᱟᱜ ᱥᱮ ᱱᱮᱛᱟᱨᱟᱜ ᱡᱟᱢᱟᱱᱟ ᱡᱮᱞᱮᱠᱟ ᱡᱟᱫᱟ ᱟᱵᱚᱣᱟᱜ ᱫᱮᱥ ᱨᱮ ᱦᱚᱲ ᱱᱤᱛᱚᱜ ᱯᱷᱳᱱ ᱯᱮ, ᱜᱩᱜᱚᱞ ᱯᱮ ᱨᱮᱠᱚ ᱥᱤᱯᱷᱴᱚᱜ ᱠᱟᱱᱟ, ᱚᱱᱠᱟ ᱜᱮ ᱡᱟᱦᱟᱸᱭ ᱱᱩᱠᱩ ᱠᱩᱢᱵᱽᱲᱩ ᱢᱮᱱᱟᱜ ᱠᱚᱣᱟ ᱥᱮ, ᱡᱟᱦᱟᱸ ᱚᱱᱞᱟᱭᱤᱱ ᱠᱩᱢᱵᱽᱲᱩ ᱵᱚᱱ ᱢᱮᱛᱟ ᱠᱚ ᱠᱟᱱᱟ, ᱱᱩᱠᱩ ᱦᱚᱸᱠᱚ ᱰᱷᱮᱨ ᱤᱫᱤᱜ ᱠᱟᱱᱟ᱾ ᱱᱩᱠᱩ ᱦᱚᱸᱠᱚ ᱠᱳᱥᱤᱥ ᱫᱟ ᱪᱮᱫ ᱞᱮᱠᱟᱛᱮ ᱟᱞᱮ ᱦᱚᱲ ᱞᱮ ᱨᱮᱡ ᱫᱟᱲᱮᱭᱟᱠᱚᱣᱟ, ᱪᱮᱫ ᱞᱮᱠᱟᱛᱮ ᱟᱞᱮ ᱯᱚᱭᱥᱟ ᱞᱮ ᱠᱩᱢᱵᱽᱲᱩ ᱫᱟᱲᱮᱭᱟᱛᱟᱠᱚᱣᱟ, ᱛᱟᱠᱤ ᱟᱞᱮᱭᱟᱜ ᱜᱩᱡᱟᱹᱨ ᱵᱟᱥᱟᱨ ᱪᱟᱞᱟᱜ᱾ ᱚᱱᱟᱛᱮ ᱱᱚᱝᱠᱟᱱ ᱦᱚᱲ ᱠᱷᱚᱱ ᱵᱟᱧᱪᱟᱣ ᱠᱟᱛᱮ ᱯᱮ ᱛᱟᱦᱮᱱ ᱛᱟᱵᱚᱱᱟ᱾ ᱡᱟᱦᱟᱸ ᱛᱤᱱᱟᱹᱜ ᱪᱤᱡᱽ ᱜᱮ ᱱᱚᱣᱟ ᱵᱷᱤᱰᱤᱭᱳ ᱨᱤᱧ ᱞᱟᱹᱭ ᱠᱮᱫᱟ, ᱟᱹᱰᱤ ᱤᱢᱯᱚᱨᱴᱮᱱᱴ ᱠᱟᱛᱷᱟ ᱠᱟᱱᱟ᱾ ᱟᱭᱢᱟ ᱦᱚᱲ ᱥᱟᱶᱛᱮ ᱱᱚᱝᱠᱟ ᱨᱤᱭᱮᱞ ᱜᱷᱟᱴᱱᱟ ᱦᱩᱭ ᱪᱩᱠᱟᱹᱣ ᱠᱟᱱᱟ᱾ ᱩᱥᱠᱮ ᱵᱟᱫ ᱟᱨ ᱢᱤᱫᱴᱮᱡ ᱪᱤᱡᱽ, ᱯᱷᱮᱥᱵᱩᱠ ᱨᱮ ᱡᱟᱦᱟᱱᱟᱜ ᱪᱤᱡᱽ ᱜᱮᱯᱮ ᱧᱮᱞ ᱮᱫᱟ, ᱯᱷᱮᱥᱵᱩᱠ ᱨᱮ ᱡᱟᱦᱟᱱᱟᱜ ᱪᱤᱡᱽ ᱜᱮᱯᱮ ᱧᱮᱞ ᱮᱫᱟ, ᱧᱮᱞ ᱠᱟᱛᱮ ᱤᱱᱴᱟᱨᱮᱥᱴ ᱨᱮᱯᱮ ᱫᱟᱵᱟᱣ ᱮᱫᱟ ᱠᱤ ᱱᱚᱣᱟ ᱪᱤᱡᱽ ᱤᱧ ᱧᱮᱞ ᱠᱮᱫᱟ, ᱞᱟᱭᱤᱠ ᱠᱮᱫᱟ, ᱚᱱᱠᱟᱱᱟᱜ ᱪᱤᱡᱽ ᱵᱟᱨ ᱵᱟᱨ ᱟᱢᱮ ᱯᱷᱞᱮᱥ ᱢᱟ᱾ ᱟᱨ ᱚᱱᱟ ᱪᱤᱡᱽ ᱟᱜᱟᱨ ᱟᱢᱮ ᱯᱷᱞᱮᱥ ᱢᱟ, ᱢᱮᱱᱠᱷᱟᱱ ᱠᱩᱪ ᱚᱱᱠᱟᱱᱟᱜ ᱪᱤᱡᱽ ᱡᱟᱦᱟᱸ ᱫᱚ ᱟᱵᱚ ᱤᱱᱴᱟᱨᱮᱥᱴ ᱛᱟᱦᱮᱱ ᱠᱟᱱ ᱛᱟᱵᱚᱱᱟ, ᱡᱟᱦᱟᱱᱟᱜ ᱚᱱᱟᱨᱮ ᱱᱟᱢᱵᱟᱨ ᱟᱢᱟᱜ ᱪᱟᱞᱟᱣ ᱮᱱᱟ, ᱩᱱᱤ ᱦᱚᱲᱮ ᱯᱷᱳᱱ ᱠᱟᱛᱮ ᱟᱢᱮ ᱢᱮᱛᱟᱢᱟ, ᱟᱢ ᱱᱚᱣᱟ ᱪᱤᱡᱽ ᱨᱮᱱᱟᱜ ᱡᱚᱨᱩᱨᱚᱛ ᱯᱟᱲᱟᱣ ᱟᱠᱟᱫ ᱢᱮᱭᱟ, ᱛᱚ ᱪᱮᱫ ᱟᱢ ᱱᱚᱣᱟ ᱪᱤᱡᱽ ᱨᱮ ᱤᱱᱴᱟᱨᱮᱥᱴᱮᱰ ᱢᱮᱱᱟᱢᱟ? ᱟᱢᱮᱢ ᱢᱮᱱᱟ ᱦᱮᱸ᱾ ᱩᱥᱠᱮ ᱵᱟᱫ ᱪᱮᱫ ᱮᱢ ᱪᱤᱠᱟᱹᱭᱟ? ᱩᱱᱤ ᱢᱤᱫᱴᱮᱡ QR code ᱮ ᱵᱷᱮᱡᱟ ᱟᱢᱟ, ᱥᱮ ᱟᱢ ᱯᱚᱭᱥᱟᱭ ᱵᱷᱮᱡᱟ ᱟᱢᱟ, ᱢᱮᱛᱟᱢᱟ ᱟᱢ ᱱᱤᱱᱟᱹᱜ ᱯᱚᱭᱥᱟ ᱞᱟᱦᱟᱨᱮᱢ ᱧᱟᱢᱟ, ᱚᱱᱟ ᱞᱟᱹᱜᱤᱫ ᱛᱮ ᱢᱤᱫᱴᱮᱡ ᱡᱟᱦᱟᱸ QR code ᱤᱧ ᱵᱷᱮᱡᱟᱣᱟᱢ ᱠᱟᱱᱟ, ᱚᱱᱟ ᱥᱠᱮᱱ ᱢᱮ᱾ ᱡᱮᱭᱥᱮ ᱜᱮ ᱟᱢ QR code ᱮᱢ ᱥᱠᱮᱱᱟ, ᱟᱢᱟᱜ ᱢᱳᱵᱟᱭᱤᱞ काम करना बंद कर देगा। या तो ᱠᱚᱭ ᱮᱯᱞᱤᱠᱮᱥᱚᱱ ᱮ ᱵᱷᱮᱡᱟ ᱟᱢᱟ, ᱮᱯᱞᱤᱠᱮᱥᱚᱱ ᱨᱮᱱᱟᱜ ᱞᱤᱝᱠ ᱮ ᱵᱷᱮᱡᱟ ᱟᱢᱟ, ᱟᱨ ᱡᱮᱭᱥᱮ ᱜᱮ ᱚᱱᱟ ᱮᱯᱞᱤᱠᱮᱥᱚᱱ ᱮᱢ ᱰᱟᱣᱩᱱᱞᱳᱰᱟ, ᱡᱮᱭᱥᱮ ᱜᱮ ᱚᱱᱟ ᱮᱯᱞᱤᱠᱮᱥᱚᱱ ᱮᱢ ᱤᱱᱥᱴᱚᱞᱟ, ᱟᱢᱟᱜ ᱢᱳᱵᱟᱭᱤᱞ ᱠᱟᱹᱢᱤᱭᱮ ᱵᱚᱱᱫ ᱜᱚᱫ ᱠᱟᱜᱼᱟ ᱚᱴᱳᱢᱮᱴᱤᱠ᱾ ᱛᱟᱭᱚᱢ ᱛᱮ ᱦᱟᱨ ᱮᱠ ᱪᱤᱡᱽ ᱟᱯᱱᱮ ᱟᱯ ᱣᱟᱨᱠᱤᱝ ᱦᱩᱭᱩᱜᱼᱟ, ᱢᱮᱱ ᱫᱟᱲᱮᱭᱟᱜᱼᱟ ᱵᱚᱱ ᱟᱯᱱᱟᱨᱟᱜ ᱢᱳᱵᱟᱭᱤᱞ ᱫᱚ ᱦᱮᱠ ᱪᱩᱠᱟᱹᱣ ᱠᱟᱱᱟ᱾ ᱱᱚᱣᱟ ᱠᱚ ᱪᱤᱡᱽ ᱠᱷᱚᱱ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱡᱟᱦᱟᱸᱴᱟᱜ ᱪᱤᱡᱽ ᱴᱨᱮᱱᱰᱤᱝ ᱨᱮ ᱛᱟᱦᱮᱱ ᱠᱟᱱᱟ, ᱚᱱᱟ ᱠᱷᱚᱱ ᱨᱤᱞᱮᱴᱮᱰ ᱜᱮ ᱞᱤᱝᱠ ᱠᱚ ᱵᱷᱮᱡᱟᱣᱟ᱾ ᱱᱤᱛᱚᱜ ᱡᱟᱦᱟᱸ PM ᱟᱣᱟᱥ, ᱟᱵᱚᱣᱟᱜ ᱟᱣᱟᱥ ᱥᱮ ᱢᱟᱹᱭᱟᱹ ᱥᱟᱢᱟᱱ ᱭᱳᱡᱽᱱᱟ ᱨᱮᱱᱟᱜ ᱞᱤᱥᱴ ᱧᱮᱞ ᱞᱟᱹᱜᱤᱫ ᱛᱮ ᱱᱚᱣᱟ ᱮᱯ ᱰᱟᱣᱩᱱᱞᱳᱰ ᱯᱮ, ᱱᱚᱝᱠᱟᱱᱟᱜ ᱦᱚᱸ ᱦᱮᱡ ᱫᱟᱲᱮᱭᱟᱜᱼᱟ᱾ ᱚᱱᱟᱛᱮ ᱱᱚᱣᱟ ᱠᱚ ᱪᱤᱡᱽ ᱠᱷᱚᱱ ᱵᱟᱧᱪᱟᱣ ᱛᱟᱦᱮᱱ ᱛᱟᱵᱚᱱ ᱯᱮ, ᱪᱮᱫᱟᱜ ᱥᱮ ᱟᱹᱰᱤ ᱤᱢᱯᱚᱨᱴᱮᱱᱴ ᱪᱤᱡᱽ ᱠᱟᱱᱟ᱾ ᱟᱜᱟᱨ ᱱᱚᱣᱟ ᱠᱷᱚᱱ ᱪᱤᱡᱽ ᱠᱷᱚᱱ ᱵᱟᱵᱚᱱ ᱵᱟᱧᱪᱟᱣ ᱮᱱᱟ, ᱢᱮᱱᱠᱷᱟᱱ ᱦᱤᱡᱩᱜ ᱠᱟᱱ ᱴᱟᱭᱤᱢ ᱨᱮ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ᱾ ᱟᱵᱚ ᱢᱤᱫᱴᱮᱡ ᱜᱟᱹᱞᱛᱤ ᱟᱵᱚᱣᱟᱜ ᱯᱩᱨᱟᱹ ᱠᱮ ᱯᱩᱨᱟᱹ ᱞᱟᱭᱤᱯᱷ ᱮ ᱵᱚᱨᱵᱟᱫ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱯᱷᱳᱱᱯᱮ, ᱜᱩᱜᱚᱞ ᱯᱮ ᱠᱷᱚᱱ ᱨᱤᱞᱮᱴᱮᱰ ᱚᱱᱠᱟᱱᱟᱜ ᱥᱠᱮᱢ ᱥᱮ ᱯᱷᱨᱚᱰ ᱠᱮ ᱵᱟᱨᱮ ᱛᱮ, ᱡᱟᱦᱟᱸ ᱫᱚ ᱟᱵᱚ ᱪᱮᱫ ᱞᱮᱠᱟ ᱚᱱᱟ ᱠᱷᱚᱱ ᱵᱚᱱ ᱵᱟᱧᱪᱟᱣ ᱫᱟᱲᱮᱭᱟᱜᱼᱟ᱾ PhonePe, Google Pay scam से कैसे बचे, आज के इस वीडियो में हमने इस चीज़ को बताया। तो उम्मीद है कि आप सब जितने भी ऑडियंस है, ये चीज़ समझ आ गया होगा। कमेंट सेक्शन में ज़रूर बताना कि ये वीडियो कैसा लगा। ᱟᱨ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱡᱟᱹᱨᱩᱲ ᱯᱮ ᱞᱟᱹᱭᱟ ᱠᱤ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱵᱚᱣᱟᱜ ᱤᱭᱩᱴᱩᱵᱽ ᱪᱮᱱᱮᱞ ᱨᱮ ᱟᱭᱢᱟ ᱜᱟᱱ ᱢᱚᱡᱽ ᱢᱚᱡᱽ ᱵᱷᱤᱰᱤᱭᱳ ᱢᱮᱱᱟᱜᱼᱟ᱾ ᱟᱵᱚᱣᱟᱜ ᱥᱚᱢᱟᱡᱽ, ᱟᱵᱚᱣᱟᱜ ᱭᱳᱡᱽᱱᱟ ᱟᱨ ᱟᱵᱚ ᱡᱚᱛᱚ ᱥᱟᱱᱛᱟᱞ ᱠᱟᱞᱪᱟᱨ ᱟᱨ ᱥᱳᱥᱟᱭᱴᱤ ᱠᱷᱚᱱ ᱨᱤᱞᱮᱴᱮᱰ ᱟᱭᱢᱟ ᱪᱤᱡᱽ ᱢᱮᱱᱟᱜᱼᱟ, ᱡᱟᱦᱟᱸ ᱫᱚ ᱟᱵᱚ ᱵᱚᱦᱚᱛ ᱠᱩᱪ ᱵᱚᱱ ᱪᱮᱫ ᱫᱟᱲᱮᱭᱟᱜᱼᱟ᱾ ᱛᱚ ᱟᱵᱚᱣᱟᱜ ᱪᱮᱱᱮᱞ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜ ᱛᱟᱵᱚᱱᱟ, ᱡᱚᱞᱫᱤ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾